ᱱᱚᱣᱟ ᱥᱟᱹᱨᱤ ᱫᱷᱚᱨᱚᱢ ᱠᱷᱚᱱ ᱤᱥᱟᱹᱭ ᱫᱷᱚᱨᱚᱢ ᱥᱮ ᱠᱷᱨᱤᱥᱴᱟᱱ ᱠᱚᱣᱟᱜ ᱡᱟᱦᱟᱸ ᱫᱷᱚᱨᱚᱢ ᱠᱚᱨᱮ ᱠᱚ ᱩᱪᱟᱹᱲᱚᱜ ᱠᱟᱱᱟ, ᱚᱱᱟ ᱫᱚ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱫᱩᱠ ᱨᱮᱭᱟᱜ ᱠᱟᱛᱷᱟ ᱫᱚ ᱪᱮᱫ ᱠᱟᱱᱟ? ᱫᱩᱠ ᱨᱮᱭᱟᱜ ᱠᱟᱛᱷᱟ ᱫᱚ ᱪᱮᱫ ᱦᱚᱸ ᱵᱟᱝ ᱠᱟᱱᱟ᱾ ᱟᱢᱮᱢ ᱵᱩᱡᱷᱟᱹᱣ ᱫᱟ ᱡᱮ ᱫᱩᱠ ᱨᱮᱭᱟᱜ ᱠᱟᱛᱷᱟ, ᱢᱮᱱᱠᱷᱟᱱ ᱱᱚᱣᱟ ᱫᱚ ᱫᱩᱠ ᱨᱮᱭᱟᱜ ᱠᱟᱛᱷᱟ ᱫᱚ ᱵᱟᱝ ᱠᱟᱱᱟ᱾ ᱟᱨᱮ, ᱢᱤᱫᱴᱮᱡ ᱠᱟᱛᱷᱟ ᱵᱟᱰᱟᱭ ᱫᱚᱦᱚᱭ ᱢᱮ, ᱡᱟᱦᱟᱸᱭ ᱦᱚᱲ ᱡᱤᱥᱩ ᱢᱟᱹᱥᱤ ᱨᱮ ᱯᱟᱹᱛᱭᱟᱹᱣ ᱛᱮ ᱡᱟᱭᱡᱩᱜᱽ ᱡᱤᱭᱚᱱᱮ ᱧᱟᱢᱮᱫ ᱠᱷᱟᱱ, ᱱᱚᱣᱟ ᱫᱚ ᱟᱵᱟᱨ ᱫᱩᱠ ᱨᱮᱭᱟᱜ ᱠᱟᱛᱷᱟ ᱫᱚ ᱪᱮᱫ ᱠᱟᱱᱟ? ᱚᱠᱟ ᱞᱮᱠᱟᱢ ᱵᱩᱡᱷᱟᱹᱣ ᱫᱟ? ᱟᱢᱟᱜ ᱵᱩᱡᱷᱟᱹᱣ ᱫᱚ ᱪᱮᱫ ᱠᱟᱱᱟ? ᱢᱤᱫ ᱦᱚᱲ ᱡᱟᱭᱡᱩᱜᱽ ᱡᱤᱭᱚᱱᱮ ᱧᱟᱢ ᱛᱮ ᱚᱱᱟᱛᱮ ᱟᱢ ᱫᱩᱠ ᱮᱢ ᱟᱹᱭᱠᱟᱹᱣ ᱫᱟ ᱥᱮ ᱪᱮᱫ ᱵᱚᱞᱮ? ᱢᱤᱫ ᱦᱚᱲ ᱡᱩᱫᱤ ᱡᱟᱭᱡᱩᱜᱽ ᱡᱤᱭᱚᱱᱮ ᱧᱟᱢᱟ, ᱟᱨ ᱱᱚᱣᱟ ᱫᱚ ᱫᱩᱠ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮᱫ ᱡᱟᱭᱡᱩᱜᱽ ᱡᱤᱭᱚᱱ ᱫᱚ ᱟᱢᱟᱜ ᱡᱟᱦᱟᱸ ᱛᱤᱱᱟᱹᱜ ᱜᱮ ᱴᱟᱠᱟ ᱯᱚᱭᱥᱟ ᱢᱮᱱᱟᱜ, ᱫᱷᱚᱱ ᱫᱩᱨᱤᱵᱽ ᱢᱮᱱᱟᱜ, ᱡᱟᱦᱟᱱᱟᱜ ᱜᱮ ᱢᱮᱱᱟᱜ ᱛᱟᱢ, ᱚᱱᱟ ᱵᱚᱫᱚᱞ ᱛᱮ ᱡᱟᱭᱡᱩᱜᱽ ᱡᱤᱭᱚᱱ ᱫᱚ ᱵᱟᱢ ᱧᱟᱢ ᱫᱟᱲᱮᱭᱟᱜᱼᱟ᱾ ᱟᱨ ᱚᱱᱟ ᱫᱚ ᱧᱟᱢᱚᱜᱼᱟ ᱡᱤᱥᱩ ᱢᱟᱹᱥᱤ ᱨᱮ ᱯᱟᱹᱛᱭᱟᱹᱣ ᱛᱮ᱾ ᱟᱨ ᱡᱟᱦᱟᱸᱭ ᱜᱮ ᱡᱤᱥᱩ ᱢᱟᱹᱥᱤ ᱯᱟᱹᱛᱭᱟᱹᱣᱟᱭ ᱠᱟᱱᱟ, ᱩᱱᱤ ᱫᱚ ᱡᱟᱭᱡᱩᱜᱽ ᱡᱤᱭᱚᱱᱮ ᱧᱟᱢ ᱮᱫᱟ᱾ ᱟᱨ ᱱᱚᱣᱟ ᱫᱚ ᱫᱩᱠ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱩᱱᱟᱹᱜ ᱜᱮ ᱡᱩᱫᱤ ᱢᱟᱱᱣᱟ ᱫᱩᱠ ᱠᱚ ᱧᱟᱢ ᱠᱮᱭᱟ, ᱛᱚ ᱡᱤᱥᱩ ᱢᱟᱹᱥᱤ ᱫᱚ ᱡᱟᱭᱡᱩᱜᱽ ᱡᱤᱭᱚᱱ ᱫᱚ ᱵᱟᱭ ᱮᱢ ᱠᱮᱠᱚᱣᱟ᱾ ᱵᱩᱡᱷᱟᱹᱣ ᱠᱟᱜ ᱢᱮ ᱱᱚᱣᱟ ᱫᱚ᱾ ᱢᱟᱱᱮ ᱵᱤᱫᱮᱥᱤ ᱢᱤᱫᱴᱮᱱ ᱫᱷᱚᱨᱢᱚ ᱪᱮᱛᱟᱱ ᱠᱚ ᱟᱠᱚᱨᱥᱚᱱ ᱟᱠᱟᱱᱟ᱾ ᱫᱷᱚᱨᱚᱢ ᱫᱚ ᱵᱟᱝ ᱵᱤᱫᱮᱥᱤᱭᱟ, ᱟᱨ ᱡᱤᱥᱩ ᱢᱟᱹᱥᱤ ᱚᱠᱚᱭ ᱯᱟᱸᱡᱟᱣ ᱠᱟᱫᱮᱭᱟ, ᱩᱱᱤ ᱫᱚ ᱵᱤᱫᱮᱥᱤ ᱫᱷᱚᱨᱚᱢ ᱫᱚ ᱵᱟᱭ ᱦᱟᱛᱟᱣ ᱠᱟᱜᱼᱟ᱾ ᱟᱨ ᱵᱤᱫᱮᱥᱤ ᱫᱷᱚᱨᱚᱢ ᱫᱚ ᱵᱟᱝ ᱠᱟᱱᱟ ᱱᱚᱣᱟ ᱫᱚ᱾ ᱴᱷᱤᱠ ᱛᱮ ᱵᱟᱰᱟᱭ ᱠᱟᱜ ᱢᱮ᱾ ᱤᱥᱨᱟᱭᱮᱞ ᱡᱩᱫᱤ ᱮᱥᱤᱭᱟ ᱧᱩᱢᱩᱜ ᱠᱟᱱᱟ ᱟᱨ ᱱᱚᱣᱟ ᱵᱷᱟᱨᱚᱛ ᱫᱤᱥᱚᱢ ᱦᱚᱸ ᱮᱥᱤᱭᱟ ᱧᱩᱢᱩᱜ ᱠᱟᱱᱟ, ᱛᱚ ᱟᱢ ᱫᱚ ᱪᱤᱠᱟᱛᱮᱢ ᱢᱮᱛᱟ ᱫᱟᱲᱮᱜ ᱠᱟᱱᱟ ᱡᱮ ᱱᱚᱣᱟ ᱫᱚ ᱵᱤᱫᱮᱥᱤ ᱫᱷᱚᱨᱚᱢ ᱠᱟᱱᱟ? ᱟᱨ ᱵᱤᱫᱮᱥᱤ ᱫᱷᱚᱨᱚᱢ ᱟᱢ ᱫᱚ ᱪᱤᱠᱟᱛᱮᱢ ᱢᱮᱛᱟ ᱫᱟᱲᱮᱭᱟᱫᱟ? ᱩᱱᱤ ᱤᱥᱚᱨ ᱜᱮ ᱢᱟ ᱱᱚᱣᱟ ᱫᱷᱟᱹᱨᱛᱤ ᱵᱮᱱᱟᱣ ᱠᱟᱫᱟ, ᱥᱮᱨᱢᱟᱭ ᱵᱮᱱᱟᱣ ᱠᱟᱫᱟ, ᱥᱤᱧ ᱪᱟᱸᱫᱚ ᱧᱤᱫᱟᱹ ᱪᱟᱸᱫᱚ ᱱᱩᱠᱤᱱ ᱵᱟᱱᱟᱨᱮ ᱥᱤᱨᱡᱟᱹᱣ ᱟᱠᱟᱫ ᱠᱤᱱᱟᱹ, ᱟᱨ ᱥᱚᱢᱚᱭ ᱚᱠᱛᱚ ᱨᱮ ᱫᱟᱜ ᱦᱚᱸᱭ ᱮᱢᱚᱜ ᱠᱟᱱᱟ ᱟᱨ ᱥᱟᱱᱟᱢᱟᱜ ᱜᱮ ᱮᱢᱚᱜ ᱠᱟᱱᱟ᱾ ᱛᱚ ᱱᱚᱣᱟ ᱠᱚ ᱛᱤᱱ ᱡᱚᱠᱷᱟᱡ ᱡᱟᱹᱲᱤᱜ ᱠᱟᱱᱟ, ᱱᱚᱣᱟ ᱫᱚ ᱵᱟᱢ ᱧᱮᱞ ᱩᱨᱩᱢ ᱫᱟ ᱡᱮ ᱵᱤᱫᱮᱥ ᱨᱮᱭᱟᱜ ᱠᱟᱱᱟ ᱥᱮ ᱵᱤᱫᱮᱥ ᱨᱮᱱ ᱤᱥᱚᱨ ᱜᱮ ᱱᱚᱣᱟᱭ ᱵᱮᱱᱟᱣ ᱠᱟᱜᱼᱟ? ᱟᱢᱟᱜ ᱢᱮᱱ ᱨᱮ, ᱟᱢᱟᱜ ᱵᱟᱰᱟᱭ ᱨᱮ ᱵᱤᱫᱮᱥ ᱠᱟᱱᱟ, ᱢᱮᱱᱠᱷᱟᱱ ᱱᱚᱣᱟ ᱜᱚᱴᱟ ᱫᱷᱟᱹᱨᱛᱤ ᱫᱚ ᱢᱤᱫᱴᱮᱡ ᱜᱮᱭᱟ, ᱢᱤᱫᱴᱮᱡ ᱜᱮ᱾ ᱱᱚᱜᱼᱚᱭ ᱱᱚᱣᱟ ᱫᱷᱟᱹᱨᱛᱤ ᱧᱮᱞ ᱢᱮ, ᱦᱚᱲ ᱠᱚ ᱦᱟᱹᱴᱤᱧ ᱵᱟᱲᱟᱣ ᱠᱟᱜᱼᱟ, ᱱᱚᱣᱟ ᱫᱚ ᱵᱤᱫᱮᱥ ᱠᱟᱱᱟ, ᱦᱟᱱᱟ ᱫᱚ ᱫᱮᱥ ᱠᱟᱱᱟ᱾ ᱱᱤᱛᱚᱜ ᱚᱱᱟ ᱮᱴᱟᱜ ᱫᱤᱥᱚᱢ ᱨᱮᱱ ᱦᱚᱲ ᱩᱱᱤᱢ ᱠᱩᱞᱤᱭᱮ ᱠᱷᱟᱡ, ᱚᱱᱟ ᱫᱚ ᱪᱮᱫ ᱠᱟᱱᱟ? ᱩᱱᱤ ᱢᱮᱱᱟ, ᱱᱚᱣᱟ ᱫᱚ ᱟᱞᱮᱭᱟᱜ ᱫᱤᱥᱚᱢ ᱠᱟᱱᱟ, ᱫᱮᱥ ᱠᱟᱱᱟ᱾ ᱱᱤᱛᱚᱜ ᱟᱢᱮᱢ ᱢᱮᱱ ᱮᱫᱟ ᱱᱚᱰᱮ, ᱱᱚᱣᱟ ᱫᱚ ᱟᱞᱮᱭᱟᱜ ᱫᱤᱥᱚᱢ ᱠᱟᱱᱟ, ᱫᱮᱥ ᱠᱟᱱᱟ᱾ ᱛᱚ ᱵᱤᱫᱮᱥ ᱫᱚ ᱚᱠᱟᱴᱟᱜ ᱯᱟᱲᱟᱣᱱᱟ? ᱦᱟᱹᱱᱤ ᱦᱚᱸᱭ ᱢᱮᱱᱟ ᱫᱮᱥ ᱠᱟᱱᱟ, ᱟᱢ ᱦᱚᱸ ᱢᱮᱱᱟ ᱫᱮᱥ ᱠᱟᱱᱟ᱾ ᱛᱚ ᱵᱤᱫᱮᱥ ᱢᱮᱱᱛᱮ ᱫᱚ ᱪᱮᱫ ᱦᱚᱸ ᱵᱟᱹᱱᱩᱜᱼᱟ, ᱱᱚᱣᱟ ᱫᱚ ᱴᱷᱤᱠ ᱛᱮ ᱵᱟᱰᱟᱭ ᱠᱟᱜ ᱢᱮ᱾ ᱟᱠᱚ ᱛᱟᱞᱟᱨᱮ ᱵᱟᱹᱲᱤᱡ ᱥᱚᱲᱚᱡᱚᱱᱛᱨᱚ ᱦᱚᱲ ᱢᱮᱱᱟᱜ ᱠᱚᱣᱟ᱾ ᱟᱢ ᱞᱮᱠᱟᱱ ᱦᱚᱲᱟᱜ ᱩᱱᱟᱹᱜ ᱦᱤᱨᱠᱷᱟᱹ ᱵᱟᱰᱟᱭ ᱟᱨ ᱩᱱᱟᱹᱜ ᱵᱟᱹᱲᱤᱡ ᱵᱟᱰᱟᱭ ᱟᱨ ᱩᱱᱟᱹᱜ, ᱢᱟᱱᱮ, ᱪᱮᱫ ᱤᱧ ᱢᱮᱱᱟ, ᱩᱱᱟᱹᱜ ᱡᱩᱫᱟᱹ ᱥᱤᱠᱷᱱᱟᱹᱛ ᱫᱚ ᱟᱢ ᱫᱚ ᱪᱤᱠᱟᱛᱮᱢ ᱨᱚᱲ ᱫᱟᱲᱮᱜ ᱠᱟᱱᱟ ᱥᱮ ᱪᱤᱠᱟᱛᱮᱢ ᱧᱟᱢ ᱟᱠᱟᱫᱟ ᱟᱢ? ᱥᱚᱲᱚᱡᱚᱱᱛᱨᱚ ᱢᱮᱱᱛᱮ ᱫᱚ ᱪᱮᱫ ᱠᱟᱱᱟ? ᱥᱚᱲᱚᱡᱚᱱᱛᱨᱚ ᱫᱚ ᱠᱟᱱᱟ ᱢᱤᱫᱴᱮᱡ ᱦᱚᱲ ᱡᱟᱦᱟᱱᱟᱜ ᱵᱟᱹᱲᱤᱡ ᱮᱢ ᱪᱤᱠᱟᱣᱟᱭ, ᱟᱨ ᱱᱚᱣᱟ ᱠᱚ ᱢᱮᱛᱟᱜᱼᱟ ᱥᱚᱲᱚᱡᱚᱱᱛᱨᱚ᱾ ᱟᱨ ᱱᱚᱣᱟ ᱫᱚ ᱥᱚᱲᱚᱡᱚᱱᱛᱨᱚ ᱫᱚ ᱵᱷᱟᱹᱜᱤ ᱞᱟᱹᱜᱤᱫ ᱫᱚ ᱵᱟᱝ ᱠᱟᱱᱟ᱾ ᱢᱮᱱᱠᱷᱟᱱ ᱚᱠᱚᱭ ᱠᱚ ᱟᱞᱮ ᱡᱤᱥᱩ ᱢᱟᱹᱥᱤᱭᱟᱜ ᱠᱟᱛᱷᱟ ᱞᱮ ᱯᱨᱚᱪᱟᱨᱮᱫ ᱠᱟᱱ, ᱚᱠᱚᱭ ᱠᱚ ᱪᱮᱫ ᱞᱮ ᱪᱤᱠᱟ ᱟᱠᱚ ᱠᱟᱱᱟ? ᱦᱚᱲ ᱞᱮ ᱜᱚᱡ ᱮᱫ ᱠᱚᱣᱟ ᱥᱮ ᱦᱚᱲ ᱪᱮᱫ ᱞᱮ ᱪᱤᱠᱟ ᱟᱠᱚ ᱠᱟᱱᱟ? ᱵᱟᱹᱲᱤᱡᱟᱜ ᱞᱮ ᱪᱤᱠᱟ ᱟᱠᱚ ᱠᱟᱱᱟ? ᱥᱮ ᱛᱷᱚᱢᱟᱥ ᱡᱮ ᱱᱚᱜᱼᱚᱭ ᱡᱤᱥᱩ ᱢᱟᱹᱥᱤᱭᱟᱜ ᱠᱟᱛᱷᱟᱭ ᱯᱨᱚᱪᱟᱨ ᱦᱚᱴᱚ ᱟᱠᱟᱫ, ᱚᱱᱟ ᱛᱮᱫᱚ ᱪᱮᱫ ᱦᱚᱲ ᱠᱚ ᱜᱚᱡ ᱟᱠᱟᱱᱟ? ᱪᱤᱠᱟᱣ ᱠᱟᱱᱟ ᱠᱚ? ᱩᱱᱠᱩ ᱫᱚ ᱡᱟᱭᱡᱩᱜᱽ ᱡᱤᱭᱚᱱ ᱠᱚ ᱧᱟᱢ ᱟᱠᱟᱫᱟ᱾ ᱟᱨ ᱱᱚᱣᱟ ᱫᱚ ᱥᱚᱲᱚᱡᱚᱱᱛᱨᱚ ᱫᱚ ᱵᱟᱝ ᱠᱟᱱᱟ, ᱱᱚᱣᱟ ᱫᱚ ᱥᱩᱥᱚᱢᱟᱪᱟᱨ ᱠᱟᱱᱟ᱾ ᱴᱷᱤᱠ ᱛᱮ ᱵᱟᱰᱟᱭ ᱠᱟᱜ ᱢᱮ᱾ ᱵᱤᱥᱮᱥ ᱢᱤᱫ ᱥᱨᱮᱱᱤ ᱚᱥᱟᱫᱷᱩ ᱫᱷᱚᱨᱢᱚ ᱯᱨᱚᱪᱟᱨᱚᱠ᱾ ᱚᱥᱟᱫᱷᱩ ᱟᱨ ᱵᱮᱥᱚᱱᱚᱛ ᱫᱚ ᱚᱠᱚᱭᱮᱢ ᱢᱮᱛᱟᱭ ᱠᱟᱱᱟ? ᱚᱠᱚᱭ ᱠᱚ ᱡᱤᱥᱩ ᱢᱟᱹᱥᱤᱭᱟᱜ ᱠᱟᱛᱷᱟ ᱠᱚ ᱯᱨᱚᱪᱟᱨ ᱮᱫᱟ, ᱩᱱᱠᱩ ᱜᱮ ᱢᱮᱛᱟ ᱠᱚ ᱠᱟᱱᱟ ᱚᱥᱟᱫᱷᱩ ᱟᱨ ᱵᱮᱥᱚᱱᱚᱛ ᱦᱚᱲ᱾ ᱩᱱᱠᱩ ᱞᱮᱠᱟᱱ ᱥᱚᱱᱚᱛ ᱦᱚᱲ ᱫᱚ ᱚᱠᱚᱭ ᱦᱚᱸ ᱵᱟᱹᱱᱩᱜ ᱠᱚᱣᱟ᱾ ᱵᱟᱰᱟᱭ ᱠᱟᱜ ᱢᱮ, ᱡᱤᱥᱩ ᱢᱟᱹᱥᱤ ᱪᱮᱫ ᱮ ᱢᱮᱱ ᱠᱟᱫᱟ? ᱚᱠᱚᱭ ᱤᱧ ᱨᱮ ᱯᱟᱹᱛᱭᱟᱹᱣᱜᱼᱟ, ᱩᱱᱤ ᱜᱮ ᱡᱟᱭᱡᱩᱜᱽ ᱡᱤᱭᱚᱱᱮ ᱧᱟᱢᱟ᱾ ᱟᱨ ᱩᱱᱠᱩ ᱫᱚᱠᱚ ᱧᱟᱢ ᱟᱠᱟᱫᱟ᱾ ᱟᱨ ᱵᱟᱰᱟᱭ ᱠᱟᱜ ᱢᱮ, ᱡᱤᱥᱩ ᱢᱟᱹᱥᱤ ᱫᱚ ᱠᱩᱨᱩᱥ ᱨᱮ ᱡᱤᱣᱤ ᱟᱞᱟᱭ ᱞᱮᱫᱟ᱾ ᱟᱨ ᱚᱱᱟ ᱢᱟᱭᱟᱢ, ᱚᱠᱟ ᱫᱚ ᱥᱚᱱᱚᱛ ᱢᱟᱭᱟᱢ ᱠᱟᱱ, ᱟᱨ ᱩᱱᱤ ᱨᱮ ᱚᱠᱚᱭ ᱯᱟᱹᱛᱭᱟᱹᱜ ᱠᱟᱱᱟ, ᱚᱱᱟ ᱥᱚᱱᱚᱛ ᱢᱟᱭᱟᱢ ᱛᱮᱜᱮ ᱩᱱᱤ ᱦᱚᱸᱭ ᱟᱹᱨᱩᱵ ᱥᱟᱯᱷᱟᱜ ᱠᱟᱱᱟ, ᱯᱩᱨᱩᱪᱷᱩᱱᱚᱜ ᱠᱟᱱᱟᱭ᱾ ᱱᱚᱣᱟ ᱫᱚ ᱵᱟᱰᱟᱭ ᱠᱟᱜ ᱢᱮ᱾ ᱟᱨ ᱩᱱᱠᱩ ᱫᱚ ᱵᱮᱥᱚᱱᱚᱛ ᱥᱮ ᱵᱮᱥᱟᱯᱷᱟ ᱦᱚᱲ ᱫᱚᱠᱚ ᱵᱟᱝ ᱠᱟᱱᱟ᱾ ᱩᱱᱠᱩ ᱫᱚᱠᱚ ᱥᱚᱱᱚᱛ ᱦᱚᱲ ᱠᱟᱱᱟ, ᱚᱠᱚᱭ ᱠᱚ ᱛᱮᱦᱮᱧ ᱡᱤᱥᱩ ᱢᱟᱹᱥᱤ ᱠᱚ ᱯᱟᱸᱡᱟᱣ ᱠᱟᱫᱮ ᱥᱮᱠᱚ ᱯᱟᱹᱛᱭᱟᱹᱣ ᱠᱟᱫᱮ᱾ ᱟᱨ ᱤᱱᱟᱹ ᱪᱷᱟᱰᱟ ᱚᱠᱚᱭ ᱠᱚ ᱱᱤᱛᱚᱜ ᱵᱟᱠᱚ ᱯᱟᱹᱛᱭᱟᱹᱣ ᱠᱟᱫᱮ, ᱩᱱᱠᱩ ᱜᱮ ᱵᱮᱥᱚᱱᱚᱛ ᱟᱨ ᱵᱮᱥᱟᱯᱷᱟ ᱦᱚᱲ ᱫᱚ᱾ ᱮᱱᱛᱮᱫ ᱱᱤᱛ ᱦᱚᱸ ᱩᱱᱠᱩ ᱫᱚ ᱵᱟᱠᱚ ᱯᱩᱨᱩᱪᱷᱩᱱ ᱠᱟᱱᱟ ᱟᱨ ᱩᱱᱠᱩᱣᱟᱜ ᱠᱟᱹᱭ ᱫᱚ ᱵᱟᱝ ᱟᱹᱭᱠᱟᱹᱣ ᱠᱟᱱ ᱛᱟᱠᱚᱣᱟ᱾ ᱫᱷᱚᱨᱢᱚ ᱵᱮᱵᱽᱥᱟᱭᱤ ᱠᱚᱣᱟᱜ ᱯᱨᱚᱞᱳᱵᱷᱚᱱ ᱨᱮ ᱧᱩᱨᱩ ᱠᱟᱛᱮ ᱛᱮᱦᱮᱧ ᱩᱱᱠᱩ ᱫᱚ ᱚᱱᱛᱮ ᱠᱚ ᱪᱟᱞᱟᱣ ᱟᱠᱟᱱ ᱛᱟᱵᱚᱱᱟ᱾ ᱟᱢ ᱥᱟᱹᱨᱤ ᱫᱷᱚᱨᱚᱢ ᱦᱚᱲ ᱠᱟᱱᱟᱢ, ᱮᱱ ᱨᱮᱦᱚᱸ ᱟᱢᱟᱜ ᱢᱚᱪᱟ ᱠᱷᱚᱱ ᱩᱱᱟᱹᱜ ᱦᱤᱨᱠᱷᱟᱹ ᱦᱤᱨᱠᱷᱟᱹ ᱨᱚᱲ ᱩᱰᱩᱠᱚᱜ ᱠᱟᱱ ᱛᱟᱢᱟ, ᱟᱨ ᱪᱤᱠᱟᱛᱮ ᱟᱢ ᱫᱚᱢ ᱞᱟᱹᱭ ᱫᱟᱲᱮᱜ ᱠᱟᱱᱟ ᱱᱚᱣᱟ ᱠᱚ ᱠᱟᱛᱷᱟ ᱫᱚ, ᱡᱮ ᱡᱤᱥᱩ ᱢᱟᱹᱥᱤ ᱚᱠᱚᱭ ᱠᱚᱠᱚ ᱯᱟᱸᱡᱟᱣ ᱠᱟᱫᱮ, ᱩᱱᱠᱩ ᱠᱚ ᱯᱨᱚᱪᱟᱨᱮᱫ ᱠᱟᱱ, ᱩᱱᱠᱩ ᱫᱚᱠᱚ ᱚᱥᱟᱫᱷᱩ ᱜᱮᱭᱟ, ᱩᱱᱠᱩ ᱫᱚ ᱫᱷᱚᱨᱢᱚ ᱵᱮᱵᱽᱥᱟ ᱦᱚᱲ ᱠᱟᱱᱟ ᱠᱚ? ᱟᱢ ᱥᱟᱹᱨᱤ ᱫᱷᱚᱨᱚᱢ ᱦᱚᱲ ᱠᱟᱱᱟᱢ ᱟᱨ ᱟᱢᱟᱜ ᱚᱱᱛᱚᱨ ᱨᱮ ᱱᱩᱱᱟᱹᱜ ᱦᱤᱨᱠᱷᱟᱹᱣᱟᱱᱟᱜ ᱢᱤᱫᱴᱮᱡ ᱵᱟᱰᱟᱭ ᱢᱮᱱᱟᱜᱼᱟ, ᱱᱚᱣᱟ ᱫᱚ ᱟᱞᱮ ᱫᱚ ᱵᱟᱞᱮ ᱜᱩᱱᱟᱹᱱ ᱫᱟᱲᱮᱭᱟᱜ ᱠᱟᱱᱟ᱾ ᱟᱨ ᱪᱤᱠᱟᱛᱮᱢ ᱢᱮᱱ ᱫᱟᱲᱮᱭᱟᱜ ᱠᱟᱱᱟ ᱟᱞᱮ ᱤᱥᱟᱹᱭ ᱦᱚᱲ ᱫᱷᱚᱨᱚᱢ ᱟᱹᱠᱷᱨᱤᱧ ᱠᱟᱛᱮ, ᱫᱷᱚᱨᱚᱢ ᱵᱮᱵᱽᱥᱟ ᱠᱟᱛᱮ ᱟᱞᱮ ᱞᱮ ᱡᱚᱢ ᱮᱫᱟ ᱥᱮ ᱫᱷᱚᱨᱚᱢ ᱞᱮ ᱵᱮᱵᱽᱥᱟᱭᱮᱫᱟ? ᱟᱞᱮ ᱚᱠᱚᱭ ᱡᱤᱥᱩ ᱢᱟᱹᱥᱤ ᱨᱮ ᱢᱮᱱᱟᱜ ᱞᱮ, ᱟᱞᱮ ᱡᱤᱥᱩ ᱢᱟᱹᱥᱤᱭᱟᱜ ᱠᱟᱛᱷᱟ ᱞᱮ ᱯᱨᱚᱪᱟᱨᱮᱫ ᱠᱟᱱ, ᱟᱨ ᱚᱱᱟ ᱵᱚᱫᱚᱞ ᱛᱮ ᱦᱚᱲ ᱴᱷᱮᱡ ᱠᱷᱚᱱ ᱪᱮᱫ ᱟᱞᱮ ᱯᱚᱭᱥᱟ ᱞᱮ ᱦᱟᱛᱟᱣ ᱮᱫᱟ ᱮᱴᱟᱜ ᱦᱚᱲ ᱴᱷᱮᱡ ᱠᱷᱚᱱ, ᱥᱮ ᱪᱮᱫ ᱞᱮ ᱪᱤᱠᱟᱭᱮᱫᱟ? ᱟᱨ ᱪᱮᱫ ᱞᱮᱠᱟᱛᱮ ᱟᱞᱮ ᱫᱚ ᱫᱷᱚᱨᱚᱢ ᱞᱮ ᱵᱮᱵᱽᱥᱟᱭᱮᱫᱟ, ᱱᱚᱣᱟ ᱛᱷᱚᱲᱟ ᱜᱟᱱ ᱟᱢ ᱞᱟᱹᱭ ᱢᱮ᱾ ᱚᱠᱟ ᱴᱷᱮᱱ ᱪᱚ ᱟᱠᱚᱣᱟᱜ ᱠᱟᱹᱭ ᱢᱮᱱᱟᱜᱼᱟ, ᱜᱩᱱᱟᱹ ᱢᱮᱱᱟᱜᱼᱟ, ᱠᱟᱹᱭ ᱜᱩᱱᱟᱹ ᱠᱷᱟᱹᱛᱤᱨ ᱛᱮ ᱱᱚᱰᱮ ᱠᱷᱚᱱ ᱨᱟᱲᱟ ᱫᱚ ᱯᱩᱪᱩᱡᱚᱜ ᱞᱟᱹᱜᱤᱫ᱾ ᱳ, ᱟᱢᱟᱜ ᱢᱮᱱ ᱨᱮᱫᱚ ᱚᱠᱚᱭ ᱠᱚ ᱟᱞᱮ ᱡᱤᱥᱩ ᱢᱟᱹᱥᱤ ᱞᱮ ᱟᱸᱜᱚᱪ ᱠᱟᱫᱮ, ᱟᱞᱮ ᱜᱮ ᱠᱟᱹᱭᱟᱱ ᱦᱚᱲ ᱠᱟᱱᱟᱞᱮ, ᱵᱟ ᱥᱮ? ᱟᱞᱮ ᱜᱮ ᱠᱟᱹᱭᱟᱱ ᱦᱚᱲ ᱠᱟᱱᱟᱞᱮ ᱟᱢᱟᱜ ᱢᱮᱱ ᱨᱮᱫᱚ᱾ ᱛᱚᱵᱮ ᱟᱢ ᱫᱚ ᱥᱟᱹᱨᱤ ᱫᱷᱚᱨᱚᱢ ᱨᱮ ᱢᱮᱱᱟᱜ ᱢᱮᱭᱟ, ᱢᱟᱱᱮ ᱟᱢ ᱫᱚᱢ ᱥᱚᱱᱚᱛ ᱜᱮᱭᱟ, ᱵᱟᱝ? ᱟᱢ ᱜᱮᱢ ᱥᱚᱱᱚᱛ ᱜᱮᱭᱟ, ᱱᱚᱣᱟ ᱠᱟᱛᱷᱟ ᱵᱟᱰᱟᱭ ᱠᱟᱜ ᱢᱮ ᱡᱮ ᱵᱟᱭᱵᱮᱞ ᱮ ᱢᱮᱱ ᱮᱫᱟ, ᱱᱚᱣᱟ ᱫᱷᱟᱹᱨᱛᱤ ᱨᱮ ᱛᱤᱱᱟᱹᱜ ᱦᱚᱲ ᱢᱮᱱᱟᱜ ᱠᱚᱣᱟ, ᱡᱚᱛᱚ ᱦᱚᱲ ᱜᱮᱠᱚ ᱠᱟᱹᱭᱟᱱ ᱦᱚᱲ ᱠᱟᱱᱟ᱾ ᱟᱨ ᱠᱟᱹᱭᱟᱱ ᱦᱚᱲ ᱫᱚ ᱥᱟᱹᱡᱟᱹᱭ ᱞᱮᱠ ᱦᱚᱲ ᱠᱟᱱᱟᱭ᱾ ᱟᱨ ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮᱭᱟ, ᱩᱱᱠᱩ ᱜᱮ ᱠᱟᱹᱭ ᱠᱷᱚᱱ ᱤᱠᱟᱹ ᱠᱚ ᱧᱟᱢ ᱟᱠᱟᱫᱟ᱾ ᱡᱤᱥᱩ ᱢᱟᱹᱥᱤ ᱠᱚ ᱟᱸᱜᱚᱪ ᱠᱟᱫᱮ, ᱩᱱᱠᱩ ᱜᱮᱠᱚ ᱥᱚᱱᱚᱛᱟ, ᱟᱨ ᱮᱴᱟᱜ ᱦᱚᱲ ᱫᱚ ᱩᱱᱠᱩ ᱫᱚᱠᱚ ᱵᱮᱥᱚᱱᱚᱛ ᱜᱮᱭᱟ᱾ ᱡᱟᱛᱮ ᱱᱚᱣᱟ ᱫᱷᱚᱨᱚᱢ ᱨᱮᱜᱮ ᱠᱚ ᱛᱟᱦᱮᱱ ᱟᱨ ᱟᱵᱚᱣᱟᱜ ᱡᱟᱹᱛᱤ ᱩᱯᱨᱩᱢ ᱟᱞᱚ ᱟᱫᱚᱜ ᱢᱟ᱾ ᱟᱢ ᱫᱚ ᱪᱮᱫ ᱛᱮᱫ ᱮᱢ ᱵᱟᱰᱟᱭ ᱠᱮᱫᱟ? ᱚᱠᱟ ᱴᱷᱮᱱ ᱮᱢ ᱵᱟᱰᱟᱭ ᱠᱮᱫᱟ ᱡᱤᱥᱩ ᱢᱟᱹᱥᱤ ᱟᱸᱜᱚᱪ ᱛᱮ ᱡᱟᱹᱛᱤ ᱩᱯᱨᱩᱢ ᱟᱫᱚᱜ ᱠᱟᱱᱟ ᱥᱮ ᱢᱟᱹᱣᱛᱟᱹᱜ ᱠᱟᱱᱟ ᱥᱮ ᱵᱟᱹᱲᱤᱡᱚᱜ ᱠᱟᱱᱟ? ᱚᱠᱟ ᱴᱷᱮᱱ ᱟᱢ ᱫᱚᱢ ᱵᱟᱰᱟᱭ ᱠᱮᱫᱟ? ᱟᱢᱟᱜ ᱵᱟᱰᱟᱭ ᱨᱮᱭᱟᱜ ᱫᱚ ᱪᱮᱫ ᱫᱷᱮᱡ ᱦᱚᱸ ᱵᱟᱹᱱᱩᱜᱼᱟ᱾ ᱤᱧ ᱢᱮᱛᱟᱢ ᱠᱟᱱᱟ, ᱡᱤᱥᱩ ᱢᱟᱹᱥᱤ ᱟᱸᱜᱚᱪ ᱛᱮᱫᱚ ᱡᱟᱹᱛᱤ ᱟᱨ ᱩᱯᱨᱩᱢ ᱫᱚ ᱵᱟᱝ ᱪᱟᱵᱟᱜᱼᱟ ᱟᱨ ᱵᱟᱝ ᱢᱟᱹᱣᱛᱟᱹᱜᱼᱟ, ᱵᱟᱝ ᱵᱟᱹᱲᱤᱡᱚᱜᱼᱟ᱾ ᱢᱟᱲᱟᱝ ᱨᱮ ᱟᱢ ᱡᱟᱹᱛᱤ ᱟᱨ ᱫᱷᱚᱨᱚᱢ ᱵᱟᱵᱚᱛ ᱨᱮ ᱵᱟᱰᱟᱭ ᱞᱮᱢ, ᱡᱟᱹᱛ ᱟᱨ ᱫᱷᱚᱨᱚᱢ ᱫᱚ ᱪᱮᱫ ᱠᱟᱱᱟ, ᱛᱚᱵᱮ ᱟᱹᱱᱤᱡ ᱱᱚᱣᱟ ᱠᱚ ᱠᱟᱛᱷᱟᱢ ᱨᱚᱲᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱵᱚᱱᱟ ᱟᱨ ᱯᱮ ᱧᱮᱞ ᱠᱮᱫ ᱛᱟᱵᱚᱱᱟ, ᱱᱩᱭ ᱚᱠᱚᱭ ᱫᱚ ᱢᱮᱱᱟᱭ ᱥᱟᱹᱨᱤ ᱫᱷᱚᱨᱚᱢ ᱨᱮᱱ ᱦᱚᱲ, ᱟᱨ ᱱᱩᱭ ᱪᱮᱫ ᱞᱮᱠᱟᱭ ᱢᱮᱱ ᱠᱮᱫᱟ ᱟᱵᱚ ᱠᱚ ᱵᱟᱵᱚᱛ ᱨᱮ᱾ ᱮᱱᱛᱮ ᱱᱚᱣᱟ ᱠᱚ ᱠᱟᱛᱷᱟ ᱫᱚ ᱡᱟᱹᱨᱩᱲ ᱜᱮ ᱯᱩᱨᱟᱹᱜ ᱡᱟᱹᱨᱩᱲᱟ᱾ ᱮᱱᱛᱮ ᱡᱤᱥᱩ ᱢᱟᱹᱥᱤ ᱢᱮᱱ ᱠᱟᱫᱟ, ᱚᱱᱟᱛᱮ ᱱᱩᱠᱩ ᱡᱟᱦᱟᱱᱟᱜ ᱜᱮᱠᱚ ᱪᱤᱠᱟᱭ, ᱚᱱᱟ ᱛᱮᱫᱚ ᱟᱞᱚᱵᱚᱱ ᱫᱩᱠᱩᱜ ᱢᱟ, ᱵᱤᱪᱠᱚᱢ ᱵᱚᱱ ᱨᱟᱹᱥᱠᱟᱹᱜ ᱢᱟ᱾ ᱡᱤᱥᱩ ᱢᱟᱹᱥᱤᱭᱟᱜ ᱦᱤᱡᱩᱜ ᱫᱚ ᱟᱹᱰᱤ ᱩᱥᱟᱹᱨᱟ ᱜᱮ ᱥᱮᱴᱮᱨᱚᱜ ᱠᱟᱱ ᱛᱟᱭᱟ᱾ ᱚᱱᱟᱛᱮ ᱡᱤᱥᱩ ᱢᱟᱹᱥᱤ ᱟᱵᱚ ᱠᱚᱭᱚᱜ ᱦᱚᱨ ᱨᱮᱵᱚᱱ ᱛᱟᱦᱮᱱ ᱢᱟ, ᱚᱠᱟ ᱜᱷᱟᱹᱲᱤᱡ ᱮ ᱦᱤᱡᱩᱜᱼᱟ, ᱥᱟᱯᱲᱟᱣ ᱠᱟᱛᱮ ᱵᱚᱱ ᱛᱟᱦᱮᱱ ᱢᱟ᱾ ᱛᱚ ᱜᱟᱛᱮ ᱠᱚ, ᱛᱤᱦᱤᱧᱟᱜ ᱵᱷᱤᱰᱤᱭᱳ ᱚᱠᱟ ᱯᱮ ᱧᱮᱞ ᱠᱮᱫ, ᱟᱸᱡᱚᱢ ᱠᱮᱫ ᱯᱮ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱜᱟᱛᱮ ᱠᱚ ᱴᱷᱮᱱ᱾ ᱟᱨ ᱱᱚᱣᱟ ᱪᱮᱱᱮᱞ ᱨᱮ ᱚᱠᱚᱭ ᱯᱮ ᱱᱟᱣᱟ ᱜᱮ ᱛᱟᱵᱚᱱᱟ, ᱡᱟᱹᱨᱩᱲ ᱠᱟᱛᱮ ᱯᱮ ᱥᱟᱵᱥᱠᱨᱟᱭᱤᱵ ᱛᱟᱵᱚᱱᱟ᱾ ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾